ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱵᱥᱮᱱ ᱡᱷᱟᱲᱟ ᱯᱚᱛᱟ ᱛᱮᱦᱮᱧᱟᱜ ᱵᱷᱤᱰᱤᱭᱳ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮᱭᱟ᱾ ᱡᱟᱦᱟᱸᱭ ᱛᱮᱦᱮᱧ ᱫᱚ ᱩᱱᱠᱤᱱ ᱵᱟᱨᱭᱟ ᱱᱚᱢᱩᱱᱟᱧ ᱨᱳᱥᱴ ᱠᱤᱱᱟ, ᱡᱟᱦᱟᱸᱭ ᱫᱚ ᱟᱵᱚ ᱥᱟᱱᱛᱟᱲ ᱥᱚᱢᱟᱡᱽ ᱨᱮ ᱩᱞᱴᱟᱹ ᱯᱷᱩᱞᱴᱟᱹ ᱠᱤᱱ ᱢᱮᱱ ᱟᱠᱟᱫᱟ᱾ ᱛᱚ ᱪᱚᱞᱚ ᱟᱵᱥᱮᱱ ᱡᱷᱟᱲᱟ ᱯᱚᱛᱟ ᱛᱮᱦᱮᱧᱟᱜ ᱵᱷᱤᱰᱤᱭᱳ ᱫᱚ ᱥᱩᱨᱩ ᱞᱮᱜᱮ᱾ Get, get, get low when the whistle go. आदिवासी को खत्म करने के लिए उसका जमीन खत्म करो, उसका जंगल खत्म करो, उसकी भाषा खत्म करो, उसकी संस्कृति खत्म करो, उसकी रूढ़िवादी परंपरा को खत्म करो। ᱟᱨ ᱱᱩᱭ ᱵᱩᱲᱦᱤᱭᱟᱜ ᱫᱚ ᱪᱮᱫ ᱯᱨᱚᱵᱞᱮᱢ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱟᱵᱚ ᱥᱟᱱᱛᱟᱲ ᱥᱚᱢᱟᱡᱽ ᱫᱚ ᱠᱤ ᱟᱢ ᱪᱟᱞᱟᱣ ᱠᱟᱛᱮ ᱞᱮ ᱫᱷᱟᱹᱠᱩᱡ ᱦᱚᱴᱚᱣᱟᱜ ᱢᱮᱭᱟ? ᱩᱱᱟᱹᱜ ᱯᱨᱚᱵᱞᱮᱢ ᱟᱹᱭᱠᱟᱹᱣ ᱛᱟᱢ ᱥᱟᱱᱛᱟᱲ ᱥᱚᱢᱟᱡᱽ ᱠᱤ ᱱᱤᱭᱮ, ᱡᱮ ᱱᱩᱠᱩ ᱫᱚ ᱚᱪᱚᱜ ᱠᱚᱯᱮ, ᱱᱩᱠᱩᱣᱟᱜ ᱜᱟᱞᱢᱟᱨᱟᱣ, ᱱᱩᱠᱩᱣᱟᱜ ᱪᱟᱯ ᱪᱚᱨᱚ ᱡᱚᱛᱚ ᱠᱚ ᱚᱪᱚᱜ ᱯᱮ᱾ ᱪᱮᱫ ᱡᱟᱦᱟᱸ ᱤᱝᱨᱮᱡᱽ ᱵᱟᱝᱠᱚ ᱠᱚᱨᱟᱣ ᱫᱟᱲᱮ ᱠᱟᱣᱫᱟ, ᱚᱱᱟ ᱟᱢ ᱠᱚᱨᱟᱣ ᱫᱟᱲᱮᱭᱟᱜᱼᱟ? ᱢᱟᱥᱮ ᱞᱟᱹᱭ ᱢᱮ ᱚᱱᱟ ᱠᱟᱛᱷᱟ᱾ ᱡᱟᱦᱟᱸ ᱤᱝᱨᱮᱡᱽ ᱵᱟᱝᱠᱚ ᱠᱚᱨᱟᱣ ᱫᱟᱲᱮ ᱠᱟᱫᱟ, ᱟᱢ ᱪᱤᱠᱟᱹᱛᱮᱢ ᱠᱚᱨᱟᱣ ᱫᱟᱲᱮᱭᱟᱜᱼᱟ? ᱟᱢ ᱚᱠᱟ ᱠᱷᱮᱛ ᱨᱮᱢ ᱢᱩᱞ? ᱡᱟᱦᱟᱸ ᱤᱝᱨᱮᱡᱽ ᱟᱞᱮ ᱵᱟᱝᱠᱚ ᱞᱟᱜᱟ ᱫᱟᱲᱮ ᱟᱠᱟᱫ ᱞᱮᱭᱟ, ᱟᱞᱮ ᱥᱟᱱᱛᱟᱲ ᱥᱚᱢᱟᱡᱽ ᱨᱮᱱ ᱦᱚᱲ, ᱟᱨ ᱟᱢ ᱫᱚ ᱚᱠᱟ ᱠᱷᱮᱛ ᱨᱮᱢ ᱢᱩᱞ? ᱴᱷᱤᱠ ᱵᱚᱞᱮᱪᱷᱤᱥ᱾ ᱠᱷᱩᱵ ᱤᱭᱟᱹᱢ ᱥᱟᱡᱟᱜ ᱠᱟᱱᱟ ᱵᱟᱝ? ᱟᱭᱳ ᱦᱚᱲ ᱠᱟᱱᱟᱢ, ᱟᱭᱳ ᱦᱚᱲ ᱞᱮᱠᱟ ᱜᱮ ᱛᱟᱦᱮᱱ ᱢᱮ, ᱵᱩᱡᱽ ᱠᱮᱫᱟᱢ? ᱟᱢ ᱦᱚᱸ ᱟᱯᱮᱭᱟᱜ ᱫᱷᱚᱨᱢᱚ ᱦᱚᱸ ᱟᱯᱮ ᱞᱮᱠᱟ ᱜᱮ, ᱟᱞᱮᱭᱟᱜ ᱫᱷᱚᱨᱢᱚ ᱦᱚᱸ ᱟᱞᱮ ᱞᱮᱠᱟ ᱜᱮ᱾ ᱟᱞᱮ ᱛᱚᱠᱷᱚᱱ ᱤᱭᱟᱹ ᱛᱮᱞᱮ ᱪᱟᱞᱟᱜ ᱠᱟᱱᱟ ᱡᱮ ᱱᱩᱠᱩᱣᱟᱜ ᱫᱷᱚᱨᱢᱚ ᱚᱪᱚᱜ ᱯᱮ, ᱤᱭᱟᱹᱭ ᱯᱮ, ᱟᱞᱮᱭᱟᱜ ᱫᱷᱚᱨᱢᱚ ᱯᱨᱚᱪᱟᱨ ᱯᱮ ᱥᱮ ᱚᱱᱱᱚ ᱠᱤᱪᱷᱩ᱾ ᱛᱚ ᱟᱯᱮ ᱡᱟᱦᱟᱸ ᱞᱮᱠᱟ ᱥᱩᱠ ᱨᱮ ᱦᱮᱱᱟᱜ ᱯᱮ, ᱵᱚᱞᱮ ᱚᱱᱠᱟ ᱫᱚᱦᱚ ᱛᱟᱦᱮᱸ ᱦᱚᱪᱚ ᱞᱮᱯᱮ᱾ ᱟᱢ ᱫᱚ ᱚᱠᱟᱴᱟᱜ ᱯᱨᱚᱵᱞᱮᱢ ᱮᱢ ᱟᱹᱭᱠᱟᱹᱣ ᱮᱫᱟ? ᱚᱱᱟ ᱞᱟᱹᱜᱤᱫ ᱦᱟᱹᱱᱤ ᱢᱤᱰᱤᱭᱟ ᱨᱮ ᱦᱮᱡ ᱠᱟᱛᱮ ᱢᱮᱱᱫᱟ ᱱᱚᱝᱠᱟᱭ ᱯᱮ, ᱦᱟᱱᱠᱟᱭ ᱯᱮ᱾ ᱟᱢ ᱫᱚ ᱚᱠᱟᱴᱟᱜ ᱯᱨᱚᱵᱞᱮᱢ ᱮᱢ ᱟᱹᱭᱠᱟᱹᱣ ᱮᱫᱟ? ᱟᱢ ᱫᱚ ᱪᱟᱞᱟᱣ ᱠᱟᱛᱮ ᱜᱮ ᱚᱠᱚᱭ ᱠᱚ ᱫᱷᱟᱹᱠᱩᱡ ᱦᱚᱴᱚᱣᱟᱜ ᱢᱮᱭᱟ ᱥᱟᱱᱛᱟᱲ ᱥᱚᱢᱟᱡᱽ ᱨᱮᱱ ᱦᱚᱲ, ᱡᱮ ᱩᱱᱟᱹᱜ ᱠᱚᱥᱴᱚᱢ ᱟᱹᱭᱠᱟᱹᱣ ᱮᱫᱟ? ᱥᱟᱱᱛᱟᱲ ᱥᱚᱢᱟᱡᱽ ᱨᱮ ᱡᱚᱠᱷᱚᱱ ᱜᱮ ᱱᱚᱝᱠᱟ ᱵᱷᱤᱰᱤᱭᱳ ᱦᱤᱡᱩᱜᱼᱟ, ᱛᱚᱠᱷᱚᱱ ᱜᱮ ᱟᱞᱮ ᱵᱤᱨᱳᱫᱷᱤ ᱞᱮ ᱤᱭᱟᱹᱭᱟ, ᱵᱤᱨᱳᱫᱷᱤᱭᱟᱞᱮ᱾ ᱟᱞᱮ ᱡᱩᱫᱤ ᱥᱟᱱᱛᱟᱲ ᱥᱚᱢᱟᱡᱽ ᱡᱩᱫᱤ ᱵᱷᱩᱞ ᱛᱟᱦᱮᱱᱟ, ᱛᱟᱦᱚᱞᱮ ᱞᱮ ᱢᱮᱱ ᱠᱮᱭᱟ, "ᱦᱮᱸ, ᱟᱞᱮᱭᱟᱜ ᱵᱷᱩᱞ ᱠᱟᱱᱟ, ᱚᱱᱟ ᱫᱚᱞᱮ ᱢᱟᱱᱟᱣ ᱠᱟᱜᱼᱟ᱾" ᱵᱤᱱᱟᱹ ᱵᱷᱩᱞ ᱛᱮ ᱟᱢ ᱱᱚᱝᱠᱟᱢ ᱢᱮᱱᱫᱟ ᱡᱮ ᱥᱟᱱᱛᱟᱲ ᱥᱚᱢᱟᱡᱽ ᱚᱪᱚᱜ ᱠᱚᱯᱮ, ᱱᱩᱠᱩ ᱫᱚ ᱱᱚᱣᱟ ᱤᱭᱟᱹ ᱠᱷᱚᱡ ᱫᱚ, ᱡᱷᱟᱲᱠᱷᱚᱸᱰ ᱦᱚᱲ ᱫᱚ ᱪᱮᱫ ᱠᱚ ᱫᱳᱥ ᱠᱟᱫᱟ ᱢᱟᱥᱮ? ᱩᱱᱠᱩ ᱫᱚ ᱤᱭᱟᱹ ᱫᱚ ᱵᱟᱝ ᱠᱟᱱᱟ ᱠᱚ, ᱥᱟᱱᱛᱟᱲ ᱥᱚᱢᱟᱡᱽ ᱠᱟᱱ ᱛᱮᱜᱮ ᱫᱚ ᱩᱱᱠᱩ ᱫᱚ ᱦᱚᱲ ᱫᱚ ᱵᱟᱝ ᱠᱟᱱᱟ ᱠᱚ᱾ ᱟᱢ ᱫᱚ ᱦᱚᱲ ᱡᱚᱱᱢᱚ ᱨᱮᱱ ᱠᱚᱞᱚᱝᱠᱚ ᱠᱟᱱᱟᱢ, ᱢᱤᱰᱤᱭᱟ ᱨᱮ ᱱᱚᱝᱠᱟᱢ ᱢᱮᱱᱫᱟ, ᱱᱤᱨᱞᱚᱡᱽᱡᱚ ᱜᱮᱱᱮᱡ ᱮᱢ᱾ ᱱᱤᱱᱟᱹᱜ ᱜᱟᱱ ᱦᱚᱸ ᱡᱟᱹᱱᱤᱡ ᱞᱟᱡᱟᱣ ᱥᱚᱨᱚᱢ ᱵᱟᱹᱱᱩᱜ ᱠᱟᱫᱟ, ᱡᱚᱛᱚᱢ ᱡᱚᱢ ᱪᱟᱵᱟ ᱠᱟᱫᱟ, ᱚᱱᱟ ᱞᱟᱹᱜᱤᱫ ᱫᱚ ᱢᱤᱰᱤᱭᱟ ᱥᱟᱢᱟᱝ ᱨᱮ ᱱᱚᱝᱠᱟᱢ ᱢᱮᱱᱫᱟ᱾ ᱤᱛᱤᱦᱟᱥ ᱮᱢ ᱯᱟᱲᱦᱟᱣ ᱠᱟᱫᱟ ᱡᱤᱵᱚᱱᱮ? ᱢᱟᱥᱮ ᱞᱟᱹᱭ ᱢᱮ, ᱤᱛᱤᱦᱟᱥ ᱵᱳᱭ ᱚᱴᱟᱜ ᱠᱟᱛᱮ ᱧᱮᱞ ᱟᱠᱟᱫᱟ? ᱥᱤᱫᱩ ᱠᱟᱹᱱᱦᱩ ᱩᱱᱠᱩ ᱤᱝᱨᱮᱡᱽ ᱦᱚᱛᱮᱡ ᱛᱮ, ᱢᱟᱱᱮ, ᱚᱱᱟ ᱵᱷᱟᱨᱚᱛ ᱫᱤᱥᱚᱢ ᱦᱚᱛᱮᱡ ᱛᱮ ᱤᱝᱨᱮᱡᱽ ᱥᱚᱸᱜᱮ ᱠᱤᱱ ᱛᱟᱯᱟᱢ ᱞᱮᱱᱟ, ᱚᱱᱟ ᱠᱚᱫᱚᱢ ᱵᱟᱲᱟᱭᱟ ᱟᱢ? ᱡᱩᱫᱤᱢ ᱵᱟᱲᱟᱭ ᱠᱮᱭᱟ ᱵᱟᱝ, ᱛᱟᱦᱚᱞᱮ ᱱᱚᱝᱠᱟᱱ ᱤᱭᱟᱹ ᱫᱚ ᱵᱷᱤᱰᱤᱭᱳ ᱫᱚ ᱵᱟᱢ ᱡᱩᱛ ᱠᱮᱭᱟ᱾ ᱟᱭ ᱢᱤᱱ, ᱱᱚᱝᱠᱟ ᱢᱤᱰᱤᱭᱟ ᱥᱟᱢᱟᱝ ᱨᱮᱫᱚ ᱵᱟᱢ ᱢᱮᱱ ᱠᱮᱭᱟ᱾ ᱢᱤᱰᱤᱭᱟ ᱥᱟᱢᱟᱝ ᱨᱮ ᱠᱷᱩᱵ ᱮᱠᱫᱚᱢ ᱤᱭᱟᱹᱢ ᱫᱮᱠᱷᱟᱜ ᱠᱟᱱᱟ, ᱵᱩᱫᱽᱫᱷᱤᱢᱟᱱ ᱟᱹᱭᱢᱟᱹᱭᱮᱢ ᱫᱮᱠᱷᱟᱜ ᱠᱟᱱᱟ᱾ ᱟᱢ ᱞᱮᱠᱟᱱ ᱩᱱᱠᱩ ᱫᱩᱸᱫᱷᱤ ᱟᱹᱭᱢᱟᱹ ᱫᱚ ᱯᱨᱤᱛᱷᱤᱵᱤ ᱨᱮ ᱵᱟᱹᱱᱩᱜ ᱟᱠᱟᱫ ᱠᱚᱣᱟ᱾ কথাটা ঠিকই বলেছেন। ᱟᱨ ᱩᱱᱤ ᱢᱤᱫᱴᱮᱡ ᱵᱤᱫᱷᱩᱣᱟᱹ ᱩᱭ ᱱᱟᱹᱝᱴᱤ, ᱪᱮᱫ ᱮᱢ ᱢᱮᱛᱟᱭᱟ? ᱰᱮᱠᱮ ᱮᱝᱲᱟᱝ ᱜᱮᱱᱮ ᱮᱢᱚᱱ ᱮ ᱢᱮᱱᱫᱟ ᱵᱟᱝ, ᱢᱤᱫ ᱪᱷᱟᱴᱟ ᱧᱚᱜ ᱢᱚᱭ ᱛᱟᱭ ᱯᱮ᱾ आदिवासी, साला बोकाचोदा, कहाँ से आया है तुम जैसा आदिवासी? अभी ट्राइबल हुआ भी नहीं है, अभी सक्सेस भी नहीं हुआ है, इंसान को टॉर्चर करेंगे। हाँ, अभी कुछ भी नहीं हुआ है। बोरो का खून है ना, बहुत ज्यादा गर्म होता है। जेंट्स आदमी नहीं है, अभी औरत लोग भी निकलने के लिए तैयार हो गया है। हम भी जाएंगे भाई। तो आप लोग का जैसा बदतमीज लोग, इतना भिखारी टाइप के, हमारा जाति में, हमारा जात में, घर में आके तुम दिन हाजिरा काम करती है, चाय पत्ती का काम करती है। साला आदिवासी ज्यादा नौटंकी करेंगे ना, आप लोग हमारा देश में आके, नॉर्थ ईस्ट में आके इतना ट्राइबल, ट्राइबल, ट्राइबल है। ट्राइबल का मतलब क्या समझते हैं आप लोग? हाँ? ट्राइबल का मतलब क्या समझते हैं आप लोग? आप लोग जैसा आदिवासी की वजह से है ना, हमारा अबे बहनचोद, तुम्हारे चोद में संताल लोगों ने लंड डाल दिया क्या जो इतना उछल रही हो? तुम्हारा प्रॉब्लम क्या है? ᱢᱟᱱᱮ ᱩᱱᱤᱭᱟᱜ ᱯᱨᱚᱵᱞᱮᱢ ᱵᱟᱹᱧ ᱵᱩᱡᱽ ᱫᱟᱲᱮᱭᱟᱭ ᱠᱟᱱ ᱛᱟᱦᱮᱸᱫ, ᱯᱨᱚᱵᱞᱮᱢ ᱵᱟᱹᱧ ᱵᱩᱡᱽ ᱫᱟᱲᱮᱭᱟᱭ ᱠᱟᱱᱟ᱾ ᱚᱠᱚᱭ ᱠᱚ ᱤᱭᱟᱹ ᱠᱮᱫᱮᱭᱟ ᱩᱱᱤ? ᱚᱠᱚᱭ ᱠᱚ ᱫᱷᱟᱹᱠᱩᱡ ᱦᱚᱴᱚ ᱟᱫᱮᱭᱟ, ᱚᱱᱟ ᱞᱟᱹᱜᱤᱫ ᱩᱱᱟᱹᱜ ᱪᱤᱲ ᱪᱤᱲᱟᱹᱜ ᱠᱟᱱᱟ? आदिवासी, साला बोकाचोदा। ᱵᱚᱠᱟ ᱪᱳᱫᱟ ᱚᱠᱚᱭ ᱠᱟᱱᱟ ᱚᱱᱟ ᱫᱚ ᱵᱷᱟᱹᱞᱤ ᱛᱮᱜᱮ ᱵᱩᱡᱩᱜ ᱠᱟᱱᱟ᱾ ᱢᱤᱫᱴᱤᱡ ᱵᱷᱟᱞᱮ ᱟᱞᱮ ᱢᱟᱛᱨᱚ ᱵᱚᱠᱟ ᱪᱳᱫᱟ ᱜᱮ ᱢᱟᱱᱟᱜ ᱠᱟᱱᱟ᱾ ᱟᱢ ᱡᱩᱫᱤ ᱩᱱᱟᱹᱜ ᱴᱮᱞᱮᱱᱴᱮᱰ ᱜᱮᱭᱟᱢ, ᱛᱟᱦᱞᱮ ᱪᱤᱠᱟᱹᱛᱮ ᱚᱱᱟ ᱩᱞᱴᱟᱹ ᱯᱷᱩᱞᱴᱟᱹ ᱦᱤᱱᱫᱤᱢ ᱢᱮᱱᱫᱟ ᱱᱟᱹᱝᱴᱤ? ᱟᱢ ᱫᱚ ᱠᱷᱩᱵ ᱪᱟᱞᱟᱠᱮᱢ ᱢᱚᱱᱮᱜ ᱠᱟᱱᱟ ᱡᱮ ᱤᱧ ᱫᱚ ᱠᱷᱩᱵ ᱵᱩᱫᱽᱫᱷᱤᱢᱚᱛᱤ ᱠᱟᱹᱱᱟᱹᱧ᱾ ᱵᱩᱫᱽᱫᱷᱤᱢᱚᱛᱤ ᱦᱚᱲ ᱜᱮ ᱚᱱᱠᱟ ᱩᱞᱴᱟᱹ ᱯᱷᱩᱞᱴᱟᱹ ᱦᱤᱱᱫᱤ ᱠᱚ ᱢᱮᱱᱟ᱾ ᱟᱜᱮ ᱟᱢ ᱦᱤᱱᱫᱤ ᱪᱮᱫ ᱟᱹᱜᱩᱭ ᱢᱮ, ᱛᱟᱨᱯᱚᱨᱮ ᱥᱟᱱᱛᱟᱲ ᱥᱚᱢᱟᱡᱽ ᱮᱢ ᱵᱤᱨᱳᱫᱷᱤᱭᱟ᱾ ᱵᱩᱡᱽ ᱠᱮᱫᱟ? ᱥᱟᱱᱛᱟᱲ ᱥᱚᱢᱟᱡᱽ ᱱᱚᱝᱠᱟ ᱢᱮᱛᱟ ᱠᱚᱣᱟ, ᱡᱟᱦᱟᱸᱭ ᱟᱭᱟᱜ ᱱᱤᱡᱮ ᱜᱮ ᱦᱤᱱᱫᱤ ᱵᱷᱩᱞ ᱠᱮᱫᱟᱭ, ᱩᱱᱤ ᱥᱟᱱᱛᱟᱲ ᱥᱚᱢᱟᱡᱽ ᱨᱮᱱ ᱦᱚᱲᱮ ᱢᱮᱛᱟ ᱠᱚ ᱠᱟᱱᱟ ᱵᱚᱠᱟ ᱪᱳᱫᱟ᱾ ᱚᱱᱟ ᱫᱚ ᱟᱢ ᱴᱷᱮᱱ ᱫᱚ ᱵᱟᱝ ᱢᱟᱱᱟᱜ ᱠᱟᱱᱟ᱾ ᱟᱢ ᱡᱩᱫᱤ ᱩᱱᱟᱹᱜ ᱜᱮ ᱴᱮᱞᱮᱱᱴᱮᱰ, ᱢᱟᱞᱴᱤ ᱴᱮᱞᱮᱱᱴᱮᱰ ᱮᱢ ᱛᱟᱦᱮᱸ ᱠᱚᱜᱼᱟ, ᱵᱩᱫᱽᱫᱷᱤᱢᱚᱛᱤᱢ ᱛᱟᱦᱮᱸ ᱠᱚᱜᱼᱟ, ᱛᱟᱦᱞᱮ ᱦᱤᱱᱫᱤ ᱨᱚᱲ ᱦᱚᱸᱢ ᱵᱩᱡᱽ ᱠᱮᱫᱟ ᱪᱮᱫ ᱞᱮᱠᱟ ᱠᱚ ᱨᱚᱲᱟ᱾ ᱦᱟᱢ ᱜᱟᱭᱟ ᱛᱷᱟ, ᱦᱟᱢ ᱵᱷᱤ ᱡᱟᱭᱮᱸᱜᱟ᱾ ᱦᱮᱨᱮᱞ ᱠᱟᱱᱟ, ᱟᱢ ᱫᱚ ᱦᱮᱨᱮᱞ ᱞᱮᱠᱟᱢ ᱨᱚᱲ ᱮᱫᱟ᱾ ᱦᱤᱱᱫᱤ ᱨᱚᱲ ᱵᱟᱢ ᱵᱟᱲᱟᱭᱟ, ᱛᱷᱤᱨ ᱠᱚᱢ᱾ ᱡᱟᱦᱟᱸ ᱵᱷᱟᱥᱟ ᱠᱟᱱ ᱛᱟᱢᱟ ᱟᱢᱟᱜ ᱚᱨᱤᱡᱤᱱᱟᱞ, ᱚᱱᱟ ᱵᱷᱟᱥᱟ ᱛᱮᱜᱮ ᱵᱷᱤᱰᱤᱭᱳ ᱡᱩᱛ ᱢᱮ ᱥᱮ᱾ ᱥᱮ ᱫᱚ ᱵᱟᱝ ᱫᱚ ᱦᱤᱱᱫᱤ ᱵᱷᱟᱥᱟᱢ ᱦᱮᱡ ᱠᱟᱱᱟ, ᱢᱚᱡᱽ ᱛᱮ ᱦᱤᱱᱫᱤ ᱵᱟᱢ ᱢᱮᱱ ᱫᱟᱲᱮᱭᱟᱜ ᱠᱟᱱᱟ, ᱩᱞᱴᱟᱹ ᱯᱩᱞᱴᱟᱹᱢ ᱢᱮᱱ ᱮᱫᱟ, ᱟᱨ ᱱᱚᱛᱮ ᱥᱟᱱᱛᱟᱲ ᱥᱚᱢᱟᱡᱽ ᱤᱭᱟᱹᱢ ᱦᱮᱡ ᱟᱠᱟᱱᱟ᱾ ᱥᱟᱱᱛᱟᱲ ᱥᱚᱢᱟᱡᱽ ᱨᱮ ᱦᱚᱲᱮᱢ ᱢᱮᱛᱟ ᱠᱚ ᱠᱟᱱᱟ ᱵᱚᱠᱟ ᱪᱳᱫᱟ᱾ ᱟᱢ ᱵᱚᱠᱟ ᱪᱳᱫᱟ ᱠᱟᱱᱟᱢ, ᱟᱢᱟᱜ ᱟᱜᱮ ᱧᱮᱞ ᱞᱟᱦᱟᱭ ᱛᱟᱢ, ᱵᱩᱡᱽ ᱠᱮᱫᱟᱢ? ᱟᱢ ᱥᱟᱛ ᱵᱚᱠᱟ ᱪᱳᱫᱟ, ᱚᱱᱟ ᱫᱚ ᱟᱢ ᱫᱚᱢ ᱫᱟᱯᱟᱞ ᱫᱟ, ᱥᱟᱱᱛᱟᱲ ᱦᱚᱲᱮᱢ ᱢᱮᱛᱟ ᱠᱚ ᱠᱟᱱᱟ ᱵᱚᱠᱟ ᱪᱳᱫᱟ᱾ মানুষ রে বাবা, ছি। कहाँ से आया है तुम जैसा आदिवासी? कहाँ से आया है? जिंदगी में कभी हिस्ट्री बुक खोल के देखा है क्या, हम लोग कहाँ से आए हैं, संताल समाज कहाँ से आया है? जिंदगी में हिस्ट्री बुक किताब, हिस्ट्री किताब खोल के देखा है लाइफ में? अगर किताब खोल के देखते तो ये सवाल आज नहीं पूछते तुम, बेवकूफ़ कहीं के, बेवकूफ़ औरत। तुम्हारे जैसे बेवकूफ़ औरत आज तक मैंने नहीं देखा। ᱵᱚᱞᱮᱱ ᱠᱤ? ᱱᱚᱣᱟ ᱫᱚ ᱤᱧ ᱫᱚ ᱴᱷᱤᱠ ᱜᱤᱧ ᱢᱮᱱᱫᱟ᱾ ᱱᱩᱭ ᱞᱮᱠᱟᱱ ᱫᱩᱫᱷᱤ ᱟᱭᱳ ᱱᱚᱣᱟ ᱯᱨᱤᱛᱷᱤᱵᱤ ᱨᱮ ᱵᱟᱹᱱᱩᱜ ᱠᱟᱜ ᱠᱚᱣᱟ᱾ ᱱᱤᱡᱮ ᱫᱚ ᱠᱷᱩᱵ ᱢᱟᱱᱮ ᱵᱩᱫᱽᱫᱷᱤᱢᱚᱛᱤ ᱢᱚᱱᱮᱜ ᱠᱟᱱᱟ ᱡᱮ ᱤᱧ ᱫᱚ ᱠᱷᱩᱵ ᱤᱧ ᱪᱟᱞᱟᱠ ᱜᱮᱭᱟ᱾ ᱟᱵᱚ ᱫᱚ ᱵᱚᱠᱟ ᱪᱚᱫᱟ ᱢᱮᱛᱟ ᱵᱚᱱᱟ, ᱟᱡ ᱫᱚ ᱡᱟᱹᱱᱤᱡ ᱠᱷᱩᱵ ᱵᱩᱫᱽᱫᱷᱤᱢᱚᱛᱤ, ᱠᱷᱩᱵ ᱪᱟᱞᱟᱠ᱾ ᱩᱱᱟᱹᱜ ᱡᱩᱫᱤᱢ ᱪᱟᱞᱟᱠ ᱜᱮ, ᱛᱟᱦᱞᱮ ᱤᱛᱤᱦᱟᱥ ᱵᱳᱭ ᱫᱚ ᱦᱚᱴᱟᱜ ᱠᱟᱛᱮᱢ ᱧᱮᱞ ᱜᱮᱭᱟ ᱥᱮ? ᱥᱟᱱᱛᱟᱲ ᱥᱚᱢᱟᱡᱽ ᱨᱮ ᱟᱞᱮ ᱫᱚ ᱚᱠᱟ ᱠᱷᱚᱡ ᱞᱮ ᱦᱮᱡ ᱠᱟᱱᱟ, ᱡᱩᱫᱤ ᱚᱱᱟᱢ ᱠᱩᱞᱤ ᱠᱮᱫᱟ, ᱠᱟᱦᱟᱸ ᱥᱮ ᱟᱭᱟ ᱦᱟᱭ, ᱠᱟᱦᱟᱸ ᱥᱮ ᱟᱭᱟ ᱦᱟᱭ, ᱤᱛᱤᱦᱟᱥ ᱵᱳᱭ ᱡᱩᱫᱤᱢ ᱤᱭᱟᱹ ᱠᱮᱭᱟ ᱵᱟᱝ, ᱯᱟᱲᱦᱟᱣ ᱠᱮᱭᱟ ᱵᱟᱝ, ᱛᱟᱦᱞᱮᱢ ᱵᱩᱡᱽ ᱧᱟᱢ ᱠᱮᱭᱟ ᱡᱮ ᱟᱞᱮ ᱫᱚ ᱚᱠᱟ ᱠᱷᱚᱡ ᱞᱮ ᱦᱮᱡ ᱠᱟᱱᱟ᱾ ᱟᱞᱮ ᱫᱚ ᱦᱟᱱᱮ ᱥᱮᱫᱟᱭ ᱡᱩᱜᱽ ᱠᱷᱚᱡ ᱜᱮ ᱦᱮᱱᱟᱜ ᱟᱠᱟᱫ ᱞᱮᱭᱟ ᱱᱚᱣᱟ ᱵᱷᱟᱨᱚᱛ ᱵᱚᱨᱥᱚ ᱨᱮ, ᱵᱩᱡᱽ ᱠᱮᱫᱟᱢ? ᱟᱢ ᱜᱮ ᱡᱟᱹᱱᱤᱡ ᱚᱠᱟ ᱠᱷᱚᱡ ᱮᱢ ᱦᱮᱡ ᱟᱠᱟᱱᱟ, ᱟᱨ ᱱᱚᱰᱮ ᱢᱮᱱᱫᱟ ᱟᱞᱮᱭᱟᱜ ᱫᱮᱥ, ᱟᱞᱮᱭᱟᱜ ᱫᱮᱥ᱾ ᱟᱞᱮ ᱥᱮᱫᱟᱭ ᱠᱷᱚᱡ ᱞᱮ ᱦᱮᱱᱟᱜ ᱠᱟᱱᱟ, ᱱᱚᱣᱟ ᱜᱮ ᱟᱞᱮ ᱢᱮᱱ ᱩᱪᱤᱛ ᱡᱮ ᱱᱚᱣᱟ ᱫᱚ ᱟᱞᱮᱭᱟᱜ ᱫᱮᱥ ᱠᱟᱱᱟ᱾ ᱟᱢ ᱚᱠᱟᱨᱮᱢ ᱠᱷᱮᱛ ᱨᱮᱢ ᱢᱮᱱᱟᱜ, ᱚᱠᱟ ᱠᱷᱚᱡ ᱮᱢ ᱛᱩᱞ ᱦᱮᱡ ᱟᱠᱟᱱᱟ, ᱚᱠᱟ ᱟᱯᱮ ᱯᱩᱨᱵᱚᱡᱽ ᱠᱚ ᱚᱠᱟ ᱠᱷᱚᱡ ᱛᱩᱞ ᱦᱮᱡ ᱟᱠᱟᱱᱟ, ᱠᱳᱱᱳ ᱦᱩᱥ ᱦᱮᱱᱟᱜ ᱛᱟᱢᱟ? ᱱᱚᱰᱮ ᱦᱮᱡ ᱠᱟᱛᱮ ᱯᱟᱭᱛᱟᱨᱟᱢ ᱢᱟᱨᱟᱣ ᱮᱫᱟ᱾ ᱟᱜᱮ ᱚᱱᱟ ᱟᱯᱮᱭᱟᱜ ᱚᱱᱟ ᱯᱩᱨᱵᱚ ᱯᱩᱨᱩᱥ ᱚᱠᱟ ᱠᱷᱚᱡ ᱯᱮ ᱦᱮᱡ ᱟᱠᱟᱱᱟ, ᱚᱱᱟ ᱤᱭᱟᱹ ᱞᱟᱦᱟᱭ ᱢᱮ, ᱵᱩᱡᱽ ᱞᱟᱦᱟᱭ ᱢᱮ, ᱤᱭᱟᱹᱭ ᱢᱮ᱾ ᱛᱟᱨᱯᱚᱨᱮ ᱥᱟᱱᱛᱟᱲ ᱥᱚᱢᱟᱡᱽ ᱫᱚᱢ ᱤᱭᱟᱹᱭᱟ᱾ ᱤᱛᱤᱦᱟᱥ ᱵᱳᱭ ᱡᱩᱫᱤᱢ ᱡᱷᱤᱡ ᱠᱮᱭᱟ ᱵᱟᱝ, ᱛᱟᱦᱞᱮ ᱱᱚᱣᱟ ᱯᱨᱚᱥᱱᱚ ᱫᱚ ᱵᱟᱢ ᱠᱩᱞᱤ ᱠᱮᱭᱟ ᱡᱮ ᱠᱟᱦᱟᱸ ᱥᱮ ᱟᱭᱮ ᱦᱮᱸ ᱭᱮ ᱞᱳᱜ᱾ ᱟᱞᱮ ᱫᱚ ᱥᱮᱫᱟᱭ ᱠᱷᱚᱡ ᱜᱮ ᱱᱚᱰᱮ ᱜᱮ ᱦᱮᱱᱟᱜ ᱟᱠᱟᱫ ᱞᱮᱭᱟ, ᱵᱷᱟᱨᱚᱛ ᱵᱚᱨᱥᱚ ᱨᱮᱜᱮ, ᱵᱩᱡᱽ ᱠᱮᱫᱟᱢ? ᱦᱟᱢᱟᱨᱟ ᱫᱮᱥ, ᱦᱟᱢᱟᱨᱟ ᱫᱮᱥ, ᱟᱞᱮᱭᱟᱜ ᱱᱟᱢᱮ ᱡᱩᱫᱤ ᱦᱟᱢᱟᱨᱟ ᱫᱮᱥ᱾ ᱟᱜᱮ ᱱᱤᱡᱮᱨ ᱤᱭᱟᱹ ᱱᱤᱭᱮ, ᱯᱩᱨᱵᱚ ᱯᱩᱨᱩᱥ ᱠᱚ ᱱᱤᱭᱮ ᱜᱮ ᱤᱭᱟᱹ ᱵᱩᱡᱽ ᱞᱟᱦᱟᱭ ᱢᱮ ᱡᱮ ᱟᱞᱮ ᱫᱚ ᱚᱠᱟ ᱠᱷᱚᱡ ᱞᱮ ᱦᱮᱡ ᱟᱠᱟᱱᱟ ᱥᱮ ᱚᱱᱱᱚ ᱠᱤᱪᱷᱩ᱾ ᱟᱞᱮ ᱫᱚ, ᱤᱧ ᱫᱚ ᱯᱨᱟᱭ ᱞᱮ ᱢᱮᱛᱟᱹᱧᱟ ᱡᱮ ᱟᱢ ᱦᱚᱸ ᱚᱱᱠᱟ᱾ ᱟᱞᱮ, ᱤᱧ ᱤᱛᱤᱦᱟᱥ ᱵᱟᱹᱧ ᱯᱟᱲᱦᱟᱣ ᱠᱟᱛᱮ ᱱᱚᱣᱟ ᱵᱷᱤᱰᱤᱭᱳ ᱫᱚᱧ ᱡᱩᱛ ᱫᱟ, ᱱᱚᱣᱟ ᱱᱚᱝᱠᱟ ᱫᱚ ᱠᱟᱛᱷᱟᱧ ᱢᱮᱛᱟᱢ ᱠᱟᱱᱟ ᱡᱮ ᱟᱞᱮ ᱫᱚᱞᱮ ᱵᱟᱲᱟᱭ ᱜᱮᱭᱟ ᱡᱮ ᱟᱞᱮ ᱚᱠᱟ ᱠᱷᱚᱡ ᱞᱮ ᱦᱮᱡ ᱟᱠᱟᱱᱟ᱾ ᱟᱢ ᱵᱟᱢ ᱵᱟᱲᱟᱭᱟ, ᱚᱱᱟ ᱞᱟᱹᱜᱤᱫ ᱱᱚᱝᱠᱟᱢ ᱠᱟᱛᱷᱟᱭᱮᱫᱟ᱾ ᱱᱤᱨᱞᱚᱡᱽᱡᱚ, ᱟᱢ ᱯᱮ ᱜᱟᱭᱮ ᱛᱮ ᱪᱟᱞᱟᱜ ᱢᱮ ᱱᱟ᱾ ᱚᱱᱟ ᱜᱟᱹᱰᱤ ᱡᱚᱛᱚ ᱜᱮ ᱢᱟᱱᱮ ᱚᱠᱟ ᱥᱚᱢᱟᱡᱽ ᱨᱮ ᱠᱷᱟᱱ ᱱᱤᱛᱚᱜ ᱫᱚ ᱥᱟᱱᱛᱟᱲ ᱥᱚᱢᱟᱡᱽ ᱨᱮ ᱦᱮᱡ ᱥᱟᱱᱟᱭᱮᱫ ᱢᱮᱭᱟ, ᱱᱤᱛᱚᱜ ᱫᱚ ᱱᱚᱝᱠᱟ ᱵᱷᱤᱰᱤᱭᱳᱢ ᱡᱩᱛ ᱫᱟ᱾ ᱟᱞᱮ ᱦᱚᱸ ᱪᱮᱫᱟᱜ ᱞᱮ ᱦᱮᱡ ᱦᱚᱪᱚ ᱟᱠᱟᱫᱟ? ᱥᱟᱱᱛᱟᱲ ᱥᱚᱢᱟᱡᱽ, ᱥᱟᱱᱛᱟᱲ ᱥᱚᱢᱟᱡᱽ ᱨᱮᱜᱮ ᱞᱮ ᱛᱟᱦᱮᱱᱟ᱾ ᱟᱢ ᱦᱚᱸ ᱮᱴᱟᱜ ᱡᱟᱹᱛ ᱨᱮ ᱦᱮᱡ ᱠᱟᱛᱮ, ᱮᱴᱟᱜ ᱡᱟᱹᱛ ᱨᱮᱱ ᱠᱟᱱᱟᱢ, ᱟᱞᱮ ᱥᱟᱱᱛᱟᱲ ᱥᱚᱢᱟᱡᱽ ᱨᱮ ᱦᱮᱡ ᱥᱟᱱᱟᱭᱮᱫ ᱢᱮᱭᱟ, ᱚᱱᱟ ᱠᱤ ᱟᱞᱮ ᱠᱮ ᱢᱟᱱᱟᱣᱟ? ᱱᱤᱨᱞᱚᱡᱽᱡᱚ ᱜᱮ ᱮᱱ ᱫᱟᱞ ᱜᱮ ᱟᱨ ᱵᱷᱤᱰᱤᱭᱳᱢ ᱡᱩᱛ ᱮᱫᱟ᱾ ᱟᱢ ᱞᱮᱠᱟᱱ ᱪᱩᱛᱤᱭᱟᱹ ᱟᱭᱢᱟ ᱵᱟᱹᱱᱩᱜ ᱠᱟᱜ ᱠᱚᱣᱟ ᱯᱨᱤᱛᱷᱤᱵᱤ ᱨᱮ᱾ ᱱᱟᱹᱝᱴᱤ ᱪᱩᱫᱤ ᱜᱮ ᱱᱮ ᱥᱟᱱᱛᱟᱲ ᱥᱚᱢᱟᱡᱽ ᱱᱤᱭᱮ ᱩᱞᱴᱟᱹ ᱯᱩᱞᱴᱟᱹᱢ ᱢᱮᱱᱫᱟ, ᱥᱟᱱᱛᱟᱲ ᱥᱚᱢᱟᱡᱽ ᱵᱚᱠᱟ ᱪᱳᱫᱟ ᱢᱮᱛᱟᱣ ᱠᱟᱱᱟ᱾ ᱟᱢ ᱞᱮᱠᱟᱱ ᱵᱚᱠᱟ ᱪᱳᱫᱟ ᱟᱭᱢᱟ ᱱᱚᱣᱟ ᱯᱨᱤᱛᱷᱤᱵᱤ ᱨᱮ ᱵᱟᱹᱱᱩᱜ ᱠᱟᱜ ᱠᱚᱣᱟ᱾ ᱱᱟᱹᱝᱴᱤ ᱡᱚᱛᱚ ᱜᱮ ᱱᱮ ᱮᱢ ᱦᱮᱡ ᱟᱠᱟᱱᱟ᱾ ᱪᱮᱫ ᱞᱮᱠᱟ ᱵᱷᱟᱥᱟᱢ ᱪᱮᱫ, ᱚᱱᱟ ᱵᱷᱟᱥᱟ ᱛᱮ ᱤᱭᱟᱹ, ᱵᱩᱡᱽ ᱠᱮᱫᱟ? ᱟᱢ ᱞᱮᱠᱟᱱ ᱜᱟᱣᱟᱨ ᱫᱚ ᱵᱟᱝ ᱠᱟᱹᱱᱟᱹᱧ ᱡᱮ ᱦᱟᱢ ᱵᱷᱤ ᱜᱟᱭᱟ ᱛᱷᱟ, ᱦᱟᱢ ᱵᱷᱤ ᱡᱟᱭᱮᱸᱜᱮ, ᱚᱱᱠᱟ ᱫᱚ ᱵᱟᱹᱧ ᱢᱮᱱᱟ, ᱵᱩᱡᱽ ᱠᱮᱫᱟᱢ? ᱠᱷᱩᱵ ᱥᱤᱠᱠᱷᱤᱛᱚ ᱦᱚᱲ, ᱥᱟᱱᱛᱟᱲ ᱥᱚᱢᱟᱡᱽ ᱠᱟᱨ ᱦᱳᱠ, ᱟᱢ ᱠᱷᱚᱡ ᱫᱚ ᱵᱚᱦᱩᱛ ᱵᱩᱫᱽᱫᱷᱤ ᱦᱮᱱᱟᱜ ᱛᱤᱧᱟᱹ, ᱟᱢ ᱠᱷᱚᱡ ᱫᱚ ᱵᱚᱦᱩᱛ ᱤᱧ ᱥᱤᱠᱠᱷᱤᱛᱚ ᱜᱮᱭᱟ, ᱧᱮᱞ ᱛᱮᱦᱚᱧ ᱢᱚᱱᱮ ᱦᱩᱭᱩᱜ ᱠᱟᱱᱟ ᱤᱧ ᱫᱚ᱾ ᱮᱢᱚᱱ ᱟᱢᱟᱜ ᱦᱤᱱᱫᱤ ᱠᱷᱚᱡ ᱫᱚ ᱤᱧᱟᱹᱜ ᱦᱤᱱᱫᱤ ᱫᱚ ᱵᱚᱦᱩᱛ ᱵᱷᱟᱹᱞᱤ ᱜᱮᱭᱟ, ᱵᱟᱝᱞᱟ ᱵᱷᱟᱥᱟ ᱦᱚᱸ ᱵᱚᱦᱩᱛ ᱵᱷᱟᱹᱞᱤ ᱜᱮᱭᱟ, ᱤᱝᱞᱤᱥ ᱦᱚᱸ ᱵᱷᱟᱹᱞᱤ ᱜᱮᱭᱟ, ᱟᱨ ᱦᱤᱱᱫᱤ ᱦᱚᱸ ᱵᱷᱟᱹᱞᱤ ᱜᱮᱭᱟ᱾ ᱟᱢᱟᱜ ᱵᱷᱟᱥᱟ ᱧᱮᱞ ᱠᱟᱛᱮ ᱵᱩᱡᱩᱜ ᱠᱟᱱᱟ, ᱵᱩᱡᱽ ᱠᱮᱫᱟᱢ ᱪᱮᱫ ᱞᱮᱠᱟᱱ ᱟᱢᱟᱜ ᱠᱮᱨᱮᱠᱴᱟᱨ ᱠᱟᱱ ᱛᱟᱢᱟ᱾ ᱥᱟᱱᱛᱟᱲ ᱥᱚᱢᱟᱡᱽ ᱱᱤᱭᱮ ᱚᱯᱚᱢᱟᱱᱮᱫ ᱠᱚᱣᱟ᱾ ᱴᱷᱤᱠ ᱜᱮᱭᱟ, ᱡᱚᱠᱷᱚᱱ ᱜᱮ ᱱᱚᱝᱠᱟᱱᱟᱜ ᱵᱷᱤᱰᱤᱭᱳ ᱦᱤᱡᱩᱜᱼᱟ, ᱛᱚᱠᱷᱚᱱ ᱜᱮ ᱤᱧ ᱱᱚᱝᱠᱟ ᱵᱷᱤᱰᱤᱭᱳ ᱡᱩᱛ ᱛᱮᱢ ᱧᱮᱞᱤᱧᱟ, ᱵᱩᱡᱽ ᱠᱮᱫᱟᱢ? ᱟᱜᱮ ᱟᱢᱟᱜ ᱠᱮᱨᱮᱠᱴᱟᱨ ᱧᱮᱞ ᱛᱟᱢ, ᱛᱟᱨᱯᱚᱨᱮ ᱥᱟᱱᱛᱟᱲ ᱥᱚᱢᱟᱡᱽ ᱦᱚᱲ ᱫᱚᱢ ᱤᱭᱟᱹ ᱠᱚᱣᱟ᱾ ᱦᱟᱢ ᱵᱷᱤ ᱜᱟᱭᱮ ᱛᱷᱟ, ᱛᱚ ᱪᱟᱞᱟᱜ ᱢᱮ ᱱᱟ ᱱᱟᱹᱝᱴᱤ, ᱪᱮᱫ ᱱᱚᱰᱮ ᱵᱷᱤᱰᱤᱭᱳᱢ ᱡᱩᱛ ᱫᱟ? ᱯᱚᱭᱥᱟ ᱟᱠᱟᱫ ᱢᱮᱭᱟ ᱟᱢ ᱫᱚ? ᱯᱟᱹᱴᱷᱤ ᱪᱚᱛᱚᱜ ᱢᱮᱱᱮᱫ ᱟᱢ, ᱢᱚᱪᱟ ᱟᱞᱚᱢ ᱡᱷᱤᱡ ᱦᱚᱪᱚᱭ ᱛᱤᱧᱟᱹ ᱦᱟᱸᱜ, ᱱᱤᱛ ᱩᱞᱴᱟᱹ ᱯᱩᱞᱴᱟᱹᱧ ᱢᱮᱱ ᱟᱠᱟᱫᱟ᱾ ᱩᱱᱤ ᱟᱹᱭᱢᱟᱹᱧ ᱧᱮᱞ ᱠᱮᱫ ᱵᱟᱝ, ᱮᱢᱚᱱ ᱛᱷᱟᱯᱟᱧ ᱛᱷᱟᱯᱟ ᱠᱮᱫ ᱵᱟᱝ, ᱛᱷᱟᱯᱟ ᱵᱮᱦᱳᱥ ᱠᱟᱭ ᱠᱟᱱ ᱛᱟᱭᱟ᱾ ᱮᱛᱚ ᱨᱟᱸᱜᱟᱧ ᱟᱹᱭᱠᱟᱹᱣ ᱮᱫᱟ, ᱥᱟᱱᱛᱟᱲ ᱥᱚᱢᱟᱡᱽ ᱨᱮ ᱱᱚᱝᱠᱟᱭ ᱢᱮᱱ ᱮᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱠᱟᱜ ᱢᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱫᱟᱵᱮ ᱫᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ ᱨᱮ᱾ ᱛᱚᱛᱚᱠᱷᱚᱱ ᱫᱚ ᱴᱟᱴᱟ᱾